ᱛᱟᱵᱚᱱ ᱡᱟᱣ ᱥᱮᱨᱢᱟ ᱞᱮᱠᱟᱜᱮ ᱱᱮᱥ ᱦᱚᱸ ᱟᱫᱚ ᱫᱟᱠᱟ ᱠᱚ ᱡᱚᱢ ᱵᱟᱲᱟ ᱠᱟᱛᱮ ᱱᱚᱜᱼᱚᱭ ᱞᱮ ᱫᱩᱲᱩᱵ ᱮᱱᱟ ᱟᱫᱚ᱾ ᱦᱟᱭ, ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ, ᱱᱤᱛᱚᱜ ᱱᱟᱦᱟᱜ ᱢᱮᱱᱟᱜ ᱞᱮᱭᱟ ᱡᱟᱦᱟᱸ ᱧᱮᱞᱚᱜ ᱠᱟᱱᱟ, ᱱᱚᱣᱟ ᱫᱚ ᱜᱚᱧᱡᱟᱢ᱾ ᱚᱸᱰᱮ ᱠᱚ ᱞᱮᱠᱟ ᱜᱚᱧᱡᱟᱢ, ᱢᱟᱱᱮ ᱟᱹᱰᱤ ᱥᱟᱺᱜᱤᱧ ᱨᱮ ᱢᱮᱱᱟᱜ ᱞᱮ ᱞᱮᱠᱟ ᱞᱮ ᱵᱩᱡᱷᱟᱹᱣ ᱜᱚᱫᱟ᱾ ᱜᱚᱧᱡᱟᱢ᱾ ᱜᱚᱧᱡᱟᱢ ᱫᱚ ᱱᱟᱦᱟᱜ ᱠᱷᱟᱹᱞᱤ ᱧᱩᱛᱩᱢ ᱜᱮ ᱠᱟᱱᱟ, ᱦᱮᱸ ᱪᱮ? ᱱᱚᱣᱟ ᱫᱚ ᱡᱟᱥᱴ ᱠᱚᱱᱦᱟᱹᱭ ᱵᱚᱱᱫᱽ ᱞᱮ ᱯᱟᱨᱚᱢ ᱟᱠᱟᱜᱼᱟ ᱟᱨ ᱩᱫᱽᱲᱟ ᱱᱟᱦᱟᱜ ᱟᱹᱣᱨᱤ ᱞᱮ ᱥᱮᱴᱮᱨᱚᱜᱼᱟ᱾ ᱟᱫᱚ ᱱᱚᱰᱮ ᱱᱟᱦᱟᱜ ᱜᱚᱧᱡᱟᱢ ᱪᱷᱚᱠᱚ ᱵᱤᱥᱤᱯᱩᱨ ᱱᱚᱰᱮ ᱦᱳᱴᱮᱞ ᱨᱮ ᱠᱟᱹᱴᱤᱡ ᱫᱟᱠᱟ ᱞᱮ ᱡᱚᱢ ᱞᱟᱹᱜᱤᱫᱼᱟ᱾ ᱟᱫᱚ ᱪᱮᱫ ᱠᱚ ᱱᱟᱦᱟᱜ ᱞᱮ ᱡᱚᱢᱮᱜᱼᱟ? ᱱᱚᱜᱼᱚᱭ ᱛᱟᱵᱚᱱ ᱞᱚᱵ ᱜᱮ ᱮᱠᱫᱚᱢ ᱨᱚᱦᱚᱲ ᱫᱟᱠᱟ ᱟᱨ ᱡᱤᱞ ᱩᱛᱩ, ᱟᱨ ᱱᱚᱛᱮ ᱵᱤᱡᱚᱭ ᱫᱟ ᱫᱚ ᱥᱟᱫᱟ ᱜᱮ, ᱡᱤᱞ ᱠᱚ ᱵᱟᱭ ᱡᱚᱢᱮᱜᱼᱟ᱾ ᱟᱨ ᱱᱤᱡᱮ ᱦᱚᱸ ᱱᱟᱦᱟᱜ ᱵᱟᱹᱜᱤ ᱦᱩᱭᱩᱜᱼᱟ ᱛᱮᱦᱮᱧ ᱛᱮᱫ᱾ ᱠᱟᱰᱮᱡ ᱠᱚ ᱫᱟᱠᱟ ᱨᱮ ᱛᱟᱦᱮᱸ ᱠᱟᱱᱟ ᱪᱮ? ᱮ ᱵᱟᱵᱟ᱾ ᱟᱨ ᱛᱟᱵᱚᱱ, ᱦᱳᱭ, ᱛᱮᱦᱮᱧ ᱛᱮᱫ ᱡᱚᱢ ᱠᱟᱜ ᱦᱩᱭᱩᱜᱼᱟ, ᱜᱟᱯᱟ ᱠᱷᱚᱱᱟᱜ ᱵᱟᱝ ᱡᱚᱢ ᱦᱩᱭᱩᱜᱼᱟ ᱱᱤᱡᱮ ᱦᱚᱸ ᱟᱫᱚ᱾ ᱟᱨ ᱛᱟᱵᱚᱱ ᱠᱤᱪᱷᱩ ᱱᱟᱜ ᱠᱚ ᱡᱚᱢᱮᱫ ᱜᱮᱭᱟ ᱱᱟᱦᱟᱜ, ᱚᱱᱟ ᱠᱷᱟᱹᱛᱤᱨ ᱱᱟᱦᱟᱜ ᱟᱫᱚ ᱞᱮ ᱛᱤᱸᱜᱩ ᱵᱟᱲᱟ ᱟᱠᱟᱱᱟ᱾ ᱦᱟᱱᱛᱮ ᱨᱮ ᱛᱟᱵᱚᱱ ᱵᱚᱥ ᱢᱮᱱᱟᱜᱼᱟ, ᱱᱚᱛᱮ ᱨᱮ ᱵᱤᱡᱚᱭ ᱫᱟ᱾ ᱪᱮᱫ ᱱᱚᱵᱤᱱ ᱵᱟᱹᱵᱩ, ᱟᱢ ᱡᱚᱢ ᱠᱮᱜᱼᱟ? ᱦᱟᱭ, ᱥᱟᱱᱟᱢ ᱠᱚ ᱡᱚᱦᱟᱨ᱾ ᱟᱨ ᱛᱮᱦᱮᱧ ᱱᱚᱰᱮ ᱡᱟᱦᱳ ᱴᱟᱭᱤᱢ ᱦᱚᱸ ᱟᱹᱰᱤ ᱚᱵᱷᱟᱨ ᱜᱚᱫ ᱮᱱᱟ, ᱱᱤᱛᱚᱜ ᱠᱚᱢ ᱥᱮ ᱠᱚᱢ 4ᱴᱟ ᱦᱚᱸ ᱦᱩᱭ ᱜᱚᱫ ᱮᱱᱟ ᱪᱮ? 4ᱴᱟ ᱴᱟᱭᱤᱢ ᱱᱟᱦᱟᱜ ᱛᱮᱦᱮᱧ ᱫᱚ ᱦᱳᱴᱮᱞ ᱨᱮ ᱡᱚᱢ ᱟᱠᱟᱜᱼᱟ᱾ ᱟᱨ ᱫᱟᱫᱟ ᱛᱟᱹᱠᱤᱱᱟᱜ, ᱵᱟᱹᱵᱩ ᱛᱟᱹᱠᱤᱱᱟᱜ ᱪᱮᱱᱮᱞ ᱫᱚ ᱦᱟᱸᱜ ᱧᱮᱞ ᱯᱮ ᱢᱟ᱾ ᱟᱨ ᱛᱮᱦᱮᱧ ᱞᱮ ᱪᱟᱞᱟᱜ ᱠᱟᱱᱟ ᱱᱚᱣᱟ ᱥᱩᱨ ᱜᱮ ᱦᱟᱸᱜ, ᱱᱚᱰᱮ ᱠᱷᱚᱱ ᱫᱚ 4, 5, 10 ᱠᱤᱞᱳ, ᱛᱤᱱᱟᱹᱜ ᱠᱤᱞᱳ? 10 ᱜᱟᱱ ᱦᱩᱭᱩᱜᱼᱟ᱾ ᱛᱮᱦᱮᱧᱟᱜ ᱯᱚᱛᱚᱵ ᱫᱚ ᱦᱩᱭᱩᱜ ᱠᱟᱱᱟ ᱚᱦᱚᱧ ᱦᱤᱲᱤᱧ ᱛᱟᱢᱟ ᱥᱚᱦᱟᱜ ᱫᱩᱞᱟᱹᱲ᱾ ᱦᱮᱸ? ᱵᱟᱝᱟ, ᱵᱟᱝᱟ᱾ ᱚᱦᱚᱧ ᱦᱤᱲᱤᱧ ᱠᱮᱭᱟ ᱟᱢᱟᱜ ᱥᱚᱦᱟᱜ ᱫᱩᱞᱟᱹᱲ ᱱᱟᱦᱟᱜ᱾ ᱳᱠᱮ᱾ ᱟᱹᱰᱤ ᱠᱷᱟᱛᱨᱟ ᱜᱮ᱾ ᱟᱹᱰᱤ ᱠᱷᱟᱛᱨᱟ ᱜᱮ᱾ ᱪᱮᱫ ᱞᱮᱠᱟ ᱡᱚᱢ ᱵᱟᱲᱟ ᱦᱩᱭᱱᱟ? ᱡᱚᱛᱚ ᱵᱚᱱ ᱡᱚᱢ ᱠᱮᱜᱼᱟ ᱛᱚ? ᱠᱮᱴᱮᱡ ᱜᱮ, ᱦᱮᱸ? ᱵᱟᱥ᱾ ᱟᱫᱚ ᱱᱚᱜᱼᱚ ᱱᱚᱝᱠᱟᱱ ᱛᱟᱵᱚᱱ ᱱᱟᱜ ᱵᱚᱥ ᱛᱟᱵᱚᱱ, ᱦᱮᱸ ᱪᱮ? ᱵᱚᱥᱩᱞᱤ᱾ ᱡᱚᱢ ᱠᱮᱜᱼᱟ ᱵᱤᱱ ᱵᱚᱞᱮ? ᱦᱮᱸ, ᱡᱚᱢ ᱠᱮᱫᱟᱞᱤᱧ ᱵᱚᱞᱮ᱾ ᱦᱮᱸ, ᱪᱮᱫ ᱩᱛᱩ ᱵᱚᱞᱮ? ᱦᱮᱸ, ᱦᱟᱹᱠᱩ᱾ ᱦᱟᱹᱠᱩ? ᱦᱮᱸ᱾ ᱦᱟᱹᱠᱩ ᱵᱤᱱ ᱢᱟᱨ ᱠᱮᱫᱟ? ᱢᱟᱨ ᱠᱮᱫᱟᱞᱤᱧ, ᱟᱨ ᱪᱮᱫ ᱜᱮ ᱵᱟᱹᱱᱩᱜᱼᱟ ᱵᱚᱞᱮ᱾ ᱟᱦᱟ᱾ ᱟᱫᱚ ᱛᱟᱵᱚᱱ ᱡᱟᱣ ᱥᱮᱨᱢᱟ ᱞᱮᱠᱟᱜᱮ ᱱᱮᱥ ᱦᱚᱸ ᱟᱫᱚ ᱫᱟᱠᱟ ᱠᱚ ᱡᱚᱢ ᱵᱟᱲᱟ ᱠᱟᱛᱮ ᱱᱚᱜᱼᱚᱭ ᱞᱮ ᱫᱩᱲᱩᱵ ᱮᱱᱟ ᱟᱫᱚ᱾ ᱦᱳᱭ᱾ ᱟᱨ ᱛᱟᱵᱚᱱ ᱱᱚᱛᱮ ᱨᱮ ᱵᱤᱡᱚᱭ ᱫᱟᱫᱟ ᱢᱮᱱᱟᱭᱟ᱾ ᱤᱧ ᱜᱮ ᱥᱮ, ᱟᱫᱚ ᱥᱟᱱᱟᱢ ᱜᱮ ᱢᱮᱱᱟᱜ ᱠᱚᱣᱟ ᱱᱚᱰᱮ ᱢᱟ᱾ ᱫᱟᱫᱟ ᱦᱚᱸ ᱢᱮᱱᱟᱜ, ᱢᱟᱹᱭ ᱵᱤᱴᱤ ᱡᱚᱛᱚ ᱢᱮᱱᱟᱜ ᱠᱚᱣᱟ ᱱᱚᱰᱮ᱾ ᱦᱳᱭ᱾ ᱱᱚᱛᱮ ᱨᱮ ᱵᱤᱴᱤ ᱛᱟᱠᱚ ᱢᱮᱱᱟᱜ ᱠᱚᱣᱟ, ᱵᱟᱹᱵᱩ ᱠᱚ, ᱫᱟᱫᱟ ᱠᱚ, ᱡᱷᱚᱛᱚ ᱜᱮ ᱢᱮᱱᱟᱜ ᱠᱚᱣᱟ᱾ ᱱᱩᱠᱤᱱ ᱦᱩᱭᱩᱜ ᱠᱟᱱᱟ ᱠᱤᱱ ᱟᱵᱚᱨᱮᱱ ᱱᱩᱠᱤᱱ ᱫᱚ ᱟᱵᱚᱨᱮᱱ ᱚᱠᱚᱭ ᱠᱟᱱᱟ ᱠᱤᱱ? ᱚᱠᱚᱭ ᱠᱟᱱᱟ ᱵᱤᱱ ᱟᱹᱵᱤᱱ ᱟᱵᱚᱨᱮᱱ? ᱞᱟᱞᱩ ᱥᱟᱨ᱾ ᱞᱟᱞᱩ ᱥᱟᱨ, ᱦᱳᱭ᱾ ᱟᱫᱚ ᱠᱤᱪᱷᱩ ᱜᱟᱱ ᱵᱟᱠᱚ ᱵᱚᱞᱚ ᱞᱮᱱ ᱛᱟᱦᱮᱸᱫ, ᱩᱱᱠᱩ ᱠᱚ ᱵᱚᱞᱚᱱ ᱠᱟᱱ ᱛᱟᱵᱚᱣᱟ᱾ ᱩᱱᱠᱩ ᱧᱮᱞ ᱠᱚᱯᱮ, ᱢᱮᱫ ᱯᱮᱨᱮᱡ, ᱢᱮᱫ ᱯᱮᱨᱮᱡ ᱧᱮᱞ ᱠᱚᱯᱮ᱾ ᱚᱠᱚᱭ ᱠᱚᱯᱮ ᱵᱟᱹᱠᱤ ᱛᱟᱦᱮᱸ ᱠᱟᱱᱟ ᱯᱟᱞᱮ? ᱵᱟᱹᱠᱤ ᱠᱚ ᱢᱮᱱᱟᱜ ᱯᱮᱭᱟ? ᱧᱮᱞᱚᱜ ᱯᱮ ᱡᱟᱨ ᱡᱮᱦᱟᱨ᱾ ᱢᱟᱥᱮ, ᱡᱮ ᱡᱟᱦᱟᱨ ᱥᱤᱴ ᱥᱩᱨ ᱨᱮ᱾ ᱟᱨᱥᱤ ᱨᱮ᱾ ᱦᱳᱭ᱾ ᱟᱨ ᱛᱟᱵᱚ ᱱᱚᱛᱮ ᱨᱮ ᱵᱤᱴᱤ ᱥᱟᱨᱚ ᱢᱮᱱᱟᱭᱟ, ᱟᱵᱚ ᱵᱤᱴᱤ᱾ ᱪᱮᱫ ᱵᱤᱴᱤ, ᱱᱟᱯᱟᱭ ᱜᱮᱛᱚ? ᱦᱚᱸ, ᱱᱟᱯᱟᱭ ᱜᱮ᱾ ᱦᱳᱭ, ᱟᱹᱰᱤ ᱫᱤᱱ ᱯᱚᱨᱮ ᱱᱟᱜ ᱞᱮ ᱧᱟᱯᱟᱢ ᱮᱱᱟ ᱵᱚᱭᱦᱟ᱾ ᱦᱳᱭ᱾ ᱦᱳᱭ᱾ ᱟᱫᱚ ᱱᱚᱛᱮᱧ ᱦᱮᱡ ᱜᱚᱫ ᱮᱱᱟ ᱢᱮᱱᱛᱮ, ᱵᱟᱝᱠᱷᱟᱱ ᱫᱚ ᱦᱮᱸ ᱪᱚᱝ, ᱧᱟᱯᱟᱢ ᱠᱚᱫᱚ ᱵᱟᱝ ᱧᱟᱯᱟᱢ ᱦᱩᱭ ᱠᱚᱜᱼᱟ᱾ ᱦᱮᱸ᱾ ᱟᱨ ᱱᱚᱛᱮ ᱨᱮ ᱟᱨᱦᱚᱸ ᱢᱤᱫᱴᱟᱝ ᱵᱤᱴᱤ ᱢᱮᱱᱟᱭ ᱛᱟᱵᱚᱣᱟ᱾ ᱨᱚᱵᱤ ᱢᱩᱠᱷᱟᱨᱡᱤ᱾ ᱱᱩᱭ ᱫᱚ ᱥᱮᱨᱮᱧ ᱵᱤᱴᱤ ᱠᱟᱱᱟ ᱠᱤᱱ ᱱᱩᱠᱤᱱ ᱫᱚ ᱵᱟᱱᱟᱨ ᱱᱟᱜ᱾ ᱨᱚᱵᱤ ᱢᱩᱠᱷᱟᱨᱡᱤ᱾ ᱦᱳᱭ᱾ ᱟᱨ ᱦᱟᱱᱛᱮ ᱨᱮ ᱛᱟᱵᱚᱱ ᱦᱤᱨᱳ ᱩᱱᱤ᱾ ᱦᱤᱯᱤ ᱦᱤᱨᱳ, ᱦᱤᱯᱤ ᱦᱤᱨᱳ᱾ ᱟᱨᱚ ᱦᱟᱱᱛᱮ ᱨᱮ ᱢᱮᱱᱟᱜ ᱠᱚᱜᱮᱭᱟ ᱦᱤᱨᱳ ᱠᱚ ᱥᱚᱠᱛᱚ᱾ ᱵᱟᱵᱟ᱾ ᱴᱷᱤᱠ ᱜᱮᱭᱟ ᱛᱟᱵᱚᱱ, ᱟᱫᱚ ᱦᱟᱸᱰᱮ ᱩᱛᱟᱹᱨ ᱥᱮᱴᱮᱨ ᱦᱩᱭ ᱞᱮᱱ ᱜᱮ, ᱛᱟᱨᱯᱚᱨᱮ ᱱᱟᱜ ᱵᱟᱫ ᱵᱟᱹᱠᱤ᱾ ᱟᱫᱚ ᱠᱟᱹᱴᱤᱡ ᱱᱟᱥᱮᱱᱟᱜ ᱡᱤᱨᱟᱹᱣ ᱧᱚᱜ ᱦᱩᱭᱩᱜᱼᱟ ᱫᱩᱲᱩᱵ ᱠᱟᱛᱮ ᱨᱮᱦᱚᱸ᱾ ᱟᱞᱮ ᱢᱟ ᱱᱚᱜᱼᱚ ᱱᱚᱝᱠᱟ ᱧᱤᱫᱟᱹ ᱨᱟᱛ ᱪᱚᱨᱟ ᱦᱚᱲ ᱫᱚ ᱵᱷᱟᱹᱭ᱾ ᱪᱟᱸᱫᱚ ᱵᱚᱸᱜᱟ ᱮᱸᱜᱟᱛᱮ ᱡᱤᱨᱟᱹᱜ ᱞᱟᱹᱜᱤᱫ ᱧᱤᱫᱟᱹ ᱮᱢ ᱟᱠᱟᱫ ᱠᱷᱟᱱ ᱫᱚ ᱟᱞᱮ ᱫᱚ ᱧᱤᱫᱟᱹ ᱫᱚᱞᱮ ᱠᱟᱹᱣ ᱠᱟᱹᱣᱼᱟ, ᱦᱚᱲ ᱞᱮ ᱨᱟᱜ ᱪᱟᱵᱟ, ᱞᱟᱸᱫᱟ ᱪᱟᱵᱟ, ᱡᱟᱝ ᱛᱮᱫᱚᱜ ᱠᱟᱱᱟᱞᱮ᱾ ᱡᱤᱨᱟᱹᱣ ᱧᱚᱜ ᱦᱩᱭ ᱞᱮᱱ ᱜᱮ ᱵᱷᱟᱹᱭ᱾ ମାଝୀ ମହୋଦୟ ଉପସ୍ଥିତ ଅଛନ୍ତି, ଯିଏକି ଏସଡିସିର ପୂର୍ବତନ ଚେୟାରମ୍ୟାନ ମଦନ ଭାଇ ଏବଂ ଉପସ୍ଥିତ ଅଛନ୍ତି ଆପଣମାନଙ୍କର ଜୋନର ଜିଲ୍ଲା ପରିଷଦ ସଦସ୍ୟ, ଯିଏକି ଭଉଣୀ। ᱟᱹᱰᱤ ᱪᱮᱫᱟᱜ ᱵᱟᱝᱟ? ᱵᱚᱭᱦᱟ ᱠᱚ, ᱟᱯᱮ ᱜᱮ ᱞᱟᱹᱭ ᱯᱮ, ᱡᱟᱦᱟᱸᱭ ᱠᱩᱲᱤ ᱱᱟᱥᱮ ᱛᱷᱚᱲᱟᱢ ᱥᱤᱵᱤᱞᱟᱭᱟ, ᱩᱱᱤ ᱢᱟ ᱡᱟᱦᱟᱸ ᱨᱮᱜᱮᱢ ᱛᱟᱦᱮᱱ, ᱠᱚᱭᱚᱜ ᱢᱟ ᱥᱟᱱᱟ ᱜᱮᱭᱟ ᱥᱮ? ᱟᱹᱰᱤ ᱵᱷᱟᱹᱜᱤ ᱫᱚ ᱪᱮᱫᱟᱜ ᱯᱮᱲᱟ ᱢᱟᱹᱭ? ᱤᱧ ᱢᱟ ᱤᱧ ᱞᱮᱠᱟᱱ ᱦᱚᱲ ᱤᱡ ᱡᱚᱢ ᱴᱷᱟᱶ ᱠᱷᱚᱱ ᱦᱚᱸ ᱠᱚᱭᱚᱜ ᱜᱮ ᱥᱟᱱᱟᱧᱟ᱾ ᱥᱟᱹᱨᱤ ᱠᱟᱛᱷᱟ᱾ ᱚᱱᱟ ᱛᱮᱜᱮ ᱛᱚᱧ ᱢᱮᱛᱟᱢᱟ, ᱥᱤᱵᱤᱞᱟᱭᱟᱢ ᱡᱟᱦᱟᱸᱭ ᱠᱟᱥᱟᱦᱟᱭᱟᱢ ᱪᱮᱫᱟᱜ? ᱟᱸᱥ ᱢᱚᱱᱮ ᱨᱮᱯᱮᱫ ᱠᱟᱛᱮ ᱵᱷᱟᱜᱚᱲ ᱛᱟᱭᱟᱢ ᱪᱮᱫᱟᱜ? ᱥᱤᱵᱤᱞᱟᱭᱟᱢ ᱡᱟᱦᱟᱸᱭ ᱠᱟᱥᱟᱦᱟᱭᱟᱢ ᱪᱮᱫᱟᱜ? ᱟᱸᱥ ᱢᱚᱱᱮ ᱵᱷᱟᱜᱚᱲ ᱠᱟᱛᱮ ᱨᱮᱯᱮᱫ ᱛᱟᱭᱟᱢ ᱪᱮᱫᱟᱜ? ᱦᱟᱥᱟ ᱯᱩᱛᱲᱟᱹ ᱵᱟᱝ ᱥᱮᱢ ᱵᱮᱱᱟᱣ ᱮᱨᱟᱹᱲᱤ, ᱠᱟᱥᱟ ᱯᱤᱛᱟᱹᱞ ᱦᱟᱹᱴᱤᱧ ᱠᱤᱫᱤᱧ᱾ ᱟᱨᱮ ᱪᱟᱥ ᱠᱟᱱ ᱢᱮ ᱪᱟᱹᱥᱤ ᱦᱚᱯᱚᱱ ᱦᱩᱭ ᱠᱷᱟᱱᱮᱢ ᱛᱩᱭ᱾ ᱟᱪᱪᱷᱟ᱾ ᱪᱟᱥ ᱠᱟᱱ ᱢᱮ ᱪᱟᱹᱥᱤ ᱦᱚᱯᱚᱱ ᱦᱩᱭ ᱠᱷᱟᱱᱮᱢ ᱛᱩᱭ᱾ ᱟᱨ ᱨᱚᱲ ᱠᱟᱱ ᱢᱮ ᱠᱚᱲᱟ ᱦᱚᱯᱚᱱ᱾ ᱯᱚᱴᱟᱣ ᱠᱚ ᱠᱷᱟᱱᱮᱢ ᱟᱨᱦᱚᱸ ᱪᱚᱨᱚᱠ ᱪᱚᱨᱚᱠ ᱠᱩᱲᱤ᱾ ᱡᱟᱦᱟᱸᱭ ᱧᱮᱧᱮᱞ ᱞᱟᱹᱜᱤᱫ ᱩᱱᱤ ᱟᱯᱮ ᱠᱚ ᱥᱟᱢᱟᱝ ᱛᱤᱧ ᱥᱚᱫᱚᱨ ᱟᱹᱜᱩᱭᱟ᱾ ᱚᱱᱟᱛᱮ ᱥᱟᱹᱜᱩᱱ ᱫᱟᱨᱟᱢᱮ ᱞᱟᱹᱜᱤᱫ ᱛᱮ ᱡᱚᱛᱚ ᱦᱚᱲ ᱛᱤ ᱛᱷᱟᱭᱚ ᱮᱢᱚᱜᱼᱟ᱾ ᱟᱨ ᱩᱱᱤ ᱫᱚ ᱡᱟᱦᱟᱸᱭ ᱫᱚ ᱵᱟᱝᱟ, ᱟᱯᱮ ᱠᱚ ᱟᱞᱮ ᱠᱚ ᱡᱚᱛᱚ ᱠᱚ ᱯᱷᱮᱵᱟᱨᱤᱴ ᱦᱤᱨᱳᱭᱤᱱ ᱢᱤᱥ ᱩᱨᱢᱤᱞᱟ ᱢᱟᱨᱰᱤ᱾ ᱛᱚᱵᱮ ᱫᱮᱞᱟ ᱵᱚᱱ, ᱱᱤᱛᱚᱜ ᱩᱱᱤ ᱵᱚᱱ ᱥᱟᱹᱜᱩᱱ ᱫᱟᱨᱟᱢᱮᱭᱟ, ᱥᱟᱶᱛᱮ ᱟᱡᱟᱜ ᱮᱱᱮᱡ ᱥᱮᱨᱮᱧ ᱵᱚᱱ ᱧᱮᱞᱟ᱾ ᱱᱚᱣᱟ ᱢᱮᱞᱟ ᱠᱚᱨᱮ ᱥᱮᱴᱮᱨ ᱞᱟᱹᱜᱤᱫ ᱩᱨᱢᱤᱞᱟ ᱢᱟᱨᱰᱤ ᱥᱟᱶᱛᱮ ᱥᱟᱢᱩᱭᱮᱞ ᱥᱤᱝ᱾ ᱡᱚᱦᱟᱨ᱾ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ? ᱵᱤᱱᱫᱟᱥ? ᱢᱚᱡᱽ ᱜᱮ? ᱟᱨ ᱨᱟᱵᱟᱝ ᱠᱟᱹᱴᱤᱡ ᱠᱚᱢ ᱜᱮ ᱵᱩᱡᱷᱟᱹᱜ ᱠᱟᱱᱟ ᱥᱟᱹᱨᱤ ᱜᱮ? ᱯᱩᱨᱟᱹ ᱮᱠᱥᱟᱭᱴᱮᱰ ᱢᱮᱱᱟᱜ ᱯᱮᱭᱟ ᱥᱮ? ᱦᱮᱸ? ᱚᱱᱟ ᱠᱷᱟᱹᱛᱤᱨ ᱩᱱᱟᱹᱜ ᱨᱮᱭᱟᱲ ᱫᱚ ᱵᱟᱭ ᱵᱩᱡᱷᱟᱹᱜ ᱠᱟᱱᱟ᱾ ᱟᱯᱮ ᱪᱮᱫ ᱞᱮᱠᱟ ᱜᱮ? ᱟᱹᱰᱤ ᱟᱹᱰᱤ ᱥᱟᱨᱦᱟᱣ ᱠᱚᱢᱤᱴᱤ ᱢᱮᱢᱵᱟᱨ ᱟᱨ ᱟᱯᱮ ᱠᱚᱦᱚᱸ ᱟᱹᱰᱤ ᱟᱹᱰᱤ ᱥᱟᱨᱦᱟᱣ᱾ ᱨᱟᱵᱟᱝ ᱨᱮ ᱦᱮᱡ ᱟᱠᱟᱱᱟ ᱯᱮ ᱧᱟᱯᱟᱢ ᱞᱟᱹᱜᱤᱫ᱾ ᱟᱹᱰᱤ ᱟᱹᱰᱤ ᱥᱟᱨᱦᱟᱣ᱾ Hello, hello, hello. ᱪᱮᱫ? ᱥᱮᱨᱮᱧ? ᱥᱮᱨᱮᱧ ᱫᱚ ᱵᱟᱹᱧ ᱥᱮᱨᱮᱧ ᱫᱟᱲᱮᱭᱟᱜᱼᱟ, ᱮᱱᱮᱡ ᱫᱟᱲᱮᱭᱟᱜᱼᱟᱹᱧ᱾ ᱡᱚᱦᱟᱨ ᱜᱮ ᱥᱟᱱᱟᱢ ᱠᱚ᱾ ᱚᱠᱟ ᱞᱮᱠᱟ ᱢᱮᱱᱟᱜ ᱛᱟᱵᱚᱱᱟ? ᱱᱟᱯᱟᱭ ᱜᱮᱛᱚ? ᱵᱤᱱᱫᱟᱥ ᱯᱩᱨᱟᱹ ᱳᱠᱮ? Thank you, ᱱᱚᱝᱠᱟ ᱜᱮ ᱵᱤᱱᱫᱟᱥ ᱵᱚᱱ ᱛᱟᱦᱮᱱ ᱢᱟ᱾ ᱥᱮᱨᱢᱟ ᱞᱮᱠᱟ ᱜᱮ ᱱᱮᱥ ᱦᱚᱸ, ᱢᱟᱱᱮ ᱛᱮᱦᱮᱧ ᱦᱚᱸ ᱢᱩᱪᱟᱹᱫ ᱮᱱᱟ ᱡᱟᱛᱨᱟ ᱫᱚ᱾ ᱟᱨ ᱥᱟᱢᱟᱱ ᱠᱚ ᱯᱩᱨᱟᱹ ᱥᱟᱢᱴᱟᱣ ᱨᱮᱰᱤ ᱦᱩᱭᱱᱟ ᱛᱮᱦᱮᱧ ᱫᱚ ᱞᱚᱜᱚᱱ ᱫᱷᱟᱨᱟ ᱜᱮ᱾ ᱱᱚᱛᱮ ᱨᱮ ᱛᱟᱵᱚᱱ ᱯᱩᱨᱟᱹ ᱥᱟᱣᱩᱱᱰ ᱦᱚᱸ ᱥᱟᱢᱴᱟᱣ ᱠᱚ ᱪᱷᱩᱴᱟᱹᱣ ᱮᱱ ᱛᱟᱵᱚᱣᱟ, ᱦᱟᱱᱛᱮ ᱨᱮ ᱞᱟᱭᱤᱴ ᱠᱚ ᱥᱟᱢᱴᱟᱣ ᱠᱚ ᱪᱷᱩᱴᱟᱹᱣ ᱮᱱ ᱛᱟᱵᱚᱣᱟ᱾ ᱟᱨ ᱛᱮᱦᱮᱧ ᱛᱟᱵᱚ ᱫᱚ ᱱᱟᱦᱟᱜ ᱚᱠᱟᱨᱮ ᱢᱮᱱᱟᱜᱼᱟ, ᱵᱤᱡᱚᱭ ᱫᱟ? ᱵᱚᱭᱥᱤᱝᱜᱟ, ᱵᱚᱭᱥᱤᱝᱜᱟ᱾ ᱵᱚᱭᱥᱤᱝᱜᱟ᱾ ᱵᱚᱭᱥᱤᱝᱜᱟ ᱥᱮᱫ ᱨᱮ ᱱᱟᱦᱟᱜ ᱚᱠᱟ ᱴᱷᱮᱱ ᱪᱚ, ᱦᱮᱸ ᱪᱮ? ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱤᱧ ᱞᱟᱹᱭ ᱟᱯᱮ ᱱᱟᱦᱟᱜ ᱢᱩᱪᱟᱹᱫ ᱢᱩᱪᱟᱹᱫ ᱱᱟᱦᱟᱜ ᱚᱠᱟ ᱨᱮ ᱱᱟᱦᱟᱜ ᱛᱮᱦᱮᱧᱟᱜ ᱯᱨᱳᱜᱨᱟᱢ ᱦᱩᱭᱩᱜ ᱠᱟᱱᱟ ᱱᱟᱦᱟᱜ, ᱦᱮᱸ ᱪᱮ? ᱟᱫᱚ ᱛᱟᱵᱚᱱ ᱱᱤᱛᱚᱜ ᱫᱚ ᱱᱟᱦᱟᱜ ᱛᱩᱯᱩ ᱯᱷᱟᱨᱪᱟ ᱦᱮᱡ ᱦᱩᱭᱱᱟ ᱯᱩᱨᱟᱹ᱾ ᱟᱨ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮ ᱡᱤᱨᱟᱹᱣ ᱦᱩᱭᱩᱜᱼᱟ᱾ ᱟᱫᱚ ᱱᱚᱛᱮ ᱨᱮ ᱛᱟᱵᱚᱱ ᱫᱟᱠᱟ ᱠᱚ, ᱩᱛᱩ ᱠᱚ ᱯᱩᱨᱟᱹ ᱧᱩᱛ ᱨᱮ ᱛᱮᱭᱟᱨ ᱤᱥᱤᱱ ᱟᱠᱟᱱᱟ ᱱᱟᱦᱟᱜ, ᱦᱮᱸ ᱪᱮ? ᱦᱳᱭ, ᱱᱚᱰᱮ ᱱᱟᱦᱟᱜ ᱱᱚᱣᱟ ᱫᱚ ᱤᱥᱤᱱ ᱟᱠᱟᱱᱟ ᱫᱟᱜ ᱢᱟᱹᱰᱤ, ᱟᱨ ᱱᱚᱰᱮ ᱱᱟᱦᱟᱜ ᱟᱨᱚ ᱦᱮᱰᱮᱡᱚᱜ ᱠᱟᱱ ᱜᱮᱭᱟ ᱪᱮᱫ ᱪᱚ ᱱᱟᱦᱟᱜ᱾ ᱱᱚᱣᱟ ᱫᱚ ᱩᱛᱩ ᱠᱟᱱᱟ ᱵᱷᱟᱹᱭ᱾ ᱱᱚᱣᱟ ᱪᱮᱫ ᱩᱛᱩ ᱱᱚᱣᱟ ᱫᱚ? ᱦᱮᱸ? ᱰᱟᱞᱢᱟ᱾ ᱟᱨ ᱱᱚᱰᱮ ᱱᱟᱦᱟᱜ ᱪᱮᱫ ᱩᱛᱩ? ᱱᱚᱣᱟ ᱫᱚ ᱥᱤᱢᱵᱚ ᱟᱨ ᱟᱹᱲᱩ ᱵᱷᱚᱡᱟ᱾ ᱱᱚᱣᱟ ᱫᱚ ᱨᱚᱦᱚᱲ ᱫᱟᱠᱟ ᱢᱮᱱᱟᱜᱼᱟ᱾ ᱟᱫᱚ ᱛᱟᱵᱚᱱ ᱫᱟᱠᱟ ᱠᱚ ᱡᱚᱢ ᱵᱟᱲᱟ ᱠᱟᱛᱮ, ᱫᱟᱜ ᱢᱟᱹᱰᱤ ᱱᱟᱦᱟᱜ ᱡᱚᱢ ᱵᱟᱲᱟ ᱠᱟᱛᱮ, ᱟᱫᱚ ᱱᱚᱛᱮ ᱱᱟᱦᱟᱜ ᱫᱟᱬᱟᱱ ᱞᱤᱧ ᱦᱮᱡ ᱞᱮᱱᱟ ᱫᱚᱠᱟᱱ ᱥᱮᱱ, ᱵᱤᱡᱚᱭ ᱫᱟ ᱛᱟᱹᱞᱤᱧ᱾ ᱟᱫᱚ ᱯᱩᱨᱟᱹ ᱫᱩᱲᱩᱵ ᱨᱮ ᱢᱮᱫ ᱞᱟᱴᱷᱟᱜ ᱠᱟᱱᱟ ᱵᱷᱟᱹᱭ᱾ ᱵᱷᱤᱰᱤᱭᱳᱧ ᱮᱰᱤᱴᱤᱝ ᱮᱫ ᱛᱟᱦᱮᱸᱫ, ᱯᱩᱨᱟᱹ ᱢᱮᱫ ᱞᱟᱴᱷᱟ ᱠᱟᱱᱟ᱾ ᱟᱫᱚ ᱱᱤᱛᱚᱜ ᱫᱚ ᱠᱟᱹᱴᱤᱡ, ᱦᱮᱸ? ᱪᱮᱫ ᱠᱚ ᱠᱟᱹᱵᱟᱹᱜ ᱠᱟᱱᱟ? ᱱᱚᱛᱮ ᱫᱚ ᱦᱟᱱᱟ ᱠᱚ ᱮᱢᱟ ᱟᱠᱟᱣᱟ, ᱟᱫᱚ ᱚᱱᱛᱮ ᱫᱚ ᱵᱟᱵᱚᱱ ᱪᱟᱞᱟᱜᱼᱟ᱾ ᱟᱨ ᱛᱟᱵᱚᱱ ᱱᱚᱛᱮ ᱨᱮ ᱥᱟᱢᱟᱱ ᱠᱚᱠᱚ ᱨᱟᱲᱟ ᱟᱠᱟᱫ ᱛᱟᱵᱚᱣᱟ, ᱥᱴᱮᱡᱽ ᱠᱚᱠᱚ ᱨᱟᱲᱟ ᱪᱟᱵᱟ ᱜᱚᱫ ᱠᱟᱜᱼᱟ ᱠᱚᱲᱟ ᱠᱚ ᱛᱟᱵᱚᱱ᱾ ᱟᱨ ᱪᱷᱩᱴᱟᱹᱣ ᱟᱠᱟᱱ ᱜᱮᱭᱟ ᱠᱚ, ᱞᱳᱰ ᱠᱚ ᱪᱟᱹᱞᱩ ᱟᱠᱟᱜᱼᱟ᱾ ᱠᱚ ᱞᱳᱰ ᱦᱩᱭ ᱞᱮᱠᱷᱟᱱ ᱜᱮ ᱱᱟᱦᱟᱜ ᱞᱮ ᱩᱰᱩᱠᱚᱜᱼᱟ᱾ ᱟᱹᱰᱤᱜᱟᱱ ᱞᱳᱰ ᱵᱟᱹᱠᱤ ᱢᱮᱱᱟᱜ ᱜᱮᱭᱟ᱾ ᱥᱟᱣᱩᱱᱰ ᱠᱚᱫᱚ ᱦᱟᱱᱟ ᱠᱚᱨᱮ ᱜᱮ ᱢᱮᱱᱟᱜ ᱜᱮᱭᱟ, ᱵᱚᱠᱥ ᱠᱚ᱾ ᱧᱤᱫᱟᱹ ᱱᱟᱦᱟᱜ ᱵᱟᱹᱧ ᱫᱮᱠᱷᱟᱣ ᱟᱠᱟᱫ ᱯᱮᱭᱟ ᱱᱟᱦᱟᱜ ᱟᱞᱮᱭᱟᱜ ᱪᱮᱫ ᱞᱮᱠᱟᱱᱟᱜ ᱵᱚᱠᱥ ᱢᱮᱱᱟᱜᱼᱟ, ᱦᱮᱸ ᱪᱮ? ᱦᱚᱸ, ᱱᱚᱜᱼᱚᱭ ᱛᱟᱨᱟᱱ ᱵᱚᱠᱥ᱾ ᱱᱚᱣᱟ ᱨᱮᱫᱚ ᱠᱷᱟᱹᱞᱤ ᱵᱩᱢ ᱜᱩᱢ ᱜᱮ ᱥᱟᱰᱮᱭᱟ᱾ ᱱᱚᱣᱟ ᱵᱚᱠᱥ ᱨᱮ ᱡᱚ ᱯᱮᱴ ᱥᱟᱰᱮ ᱠᱟᱱ ᱛᱤᱧᱟ ᱥᱮ ᱵᱷᱟᱹᱭ, ᱠᱷᱟᱹᱞᱤ ᱫᱩᱦᱩᱞ ᱫᱩᱦᱩᱞ᱾ ᱱᱚᱛᱮ ᱨᱮ ᱛᱟᱵᱚᱱ ᱟᱨᱦᱚᱸ ᱱᱟᱦᱟᱜ ᱫᱟᱠᱟ ᱪᱚᱸᱫᱟ ᱟᱠᱟᱱᱟ ᱛᱤᱠᱤᱱ ᱵᱟᱠᱷᱨᱟ ᱪᱮᱫ ᱪᱚᱝ᱾ ᱱᱚᱰᱮ ᱱᱟᱦᱟᱜ ᱡᱚᱢ ᱵᱟᱲᱟ ᱠᱟᱛᱮ ᱱᱟᱦᱟᱜ ᱞᱮ ᱩᱰᱩᱠᱚᱜᱼᱟ᱾ ᱟᱫᱚ ᱢᱟᱱᱮ ᱱᱟᱦᱟᱜ ᱡᱟᱹᱥᱛᱤ ᱫᱚ ᱱᱟᱦᱟᱜ ᱵᱟᱭ ᱥᱟᱺᱜᱤᱧ ᱱᱚᱰᱮ ᱠᱷᱚᱱᱟᱜ ᱫᱚ ᱵᱚᱭᱥᱤᱝᱜᱟ ᱫᱚ ᱱᱟᱦᱟᱜ᱾ ᱵᱚᱭᱥᱤᱝᱜᱟ ᱚᱠᱟ ᱴᱷᱮᱱ ᱱᱟᱦᱟᱜ ᱯᱨᱳᱜᱨᱟᱢ ᱢᱮᱱᱟᱜᱼᱟ᱾ ᱴᱷᱤᱠ ᱜᱮᱭᱟ ᱛᱟᱵᱚᱱ, ᱱᱚᱣᱟ ᱫᱟᱠᱟ ᱠᱚ ᱤᱥᱤᱱ ᱵᱟᱲᱟ ᱞᱮᱱ ᱜᱮ, ᱤᱱᱟᱹᱛᱮ ᱠᱟᱹᱴᱤᱡ ᱡᱤᱨᱟᱹᱣ ᱧᱚᱜ ᱦᱩᱭᱩᱜᱼᱟ ᱵᱟᱝᱠᱷᱟᱱ᱾ ᱟᱫᱚ ᱛᱟᱵᱚᱱ ᱱᱤᱛᱚᱜ ᱫᱚ ᱱᱟᱦᱟᱜ ᱥᱟᱢᱟᱱ ᱥᱟᱢᱴᱟᱣ ᱞᱮᱠᱷᱟᱱ ᱜᱮ ᱱᱟᱦᱟᱜ ᱞᱮ ᱩᱰᱩᱠᱚᱜᱼᱟ᱾ ᱟᱫᱚ ᱡᱟᱹᱯᱤᱫ ᱥᱟᱱᱟ ᱠᱟᱱᱟ ᱵᱷᱟᱹᱭ᱾ ᱟᱫᱚ ᱱᱟᱦᱟᱜ ᱢᱩᱪᱟᱹᱫ ᱨᱮ ᱱᱟᱦᱟᱜ ᱤᱧ ᱞᱟᱹᱭ ᱟᱯᱮ ᱠᱟᱱ ᱛᱟᱵᱚᱣᱟ, ᱱᱚᱰᱮ ᱢᱟ ᱯᱩᱨᱟᱹ ᱦᱟᱣᱩᱥᱯᱷᱩᱞ ᱠᱚ ᱛᱟᱦᱮᱸ ᱠᱟᱱᱟ, ᱯᱩᱨᱟᱹ ᱦᱟᱭᱞᱟᱭᱤᱴ ᱠᱮᱜᱼᱟ ᱞᱮ᱾ ᱟᱭᱳ ᱟᱧᱪᱟᱨ ᱚᱯᱮᱨᱟ ᱦᱟᱭᱞᱟᱭᱤᱴ ᱱᱚᱰᱮ ᱫᱚ ᱱᱟᱦᱟᱜ ᱯᱩᱨᱟᱹ᱾ ᱦᱮᱸ ᱪᱮ? ᱟᱨ ᱛᱮᱦᱮᱧ ᱦᱚᱸ ᱱᱟᱦᱟᱜ ᱞᱮ ᱪᱟᱞᱟᱜ ᱠᱟᱱᱟ, ᱚᱱᱟ ᱫᱚ ᱱᱟᱦᱟᱜ ᱵᱚᱭᱥᱤᱝᱜᱟ ᱚᱡᱷᱟᱰᱤ, ᱚᱡᱷᱟᱰᱤ ᱵᱚᱭᱥᱤᱝᱜᱟ, ᱦᱮᱸ ᱪᱮ? ᱟᱫᱚ ᱚᱱᱟ ᱥᱩᱨ ᱠᱚᱨᱮ ᱱᱟᱦᱟᱜ ᱦᱤᱡᱩᱜ ᱯᱮ ᱛᱟᱵᱚᱱ᱾ ᱛᱮᱦᱮᱧ ᱫᱚ ᱱᱟᱦᱟᱜ ᱚᱠᱟ ᱵᱳᱭ ᱢᱮᱱᱟᱜᱼᱟ? ᱵᱟᱹᱲᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ᱾ ᱛᱮᱦᱮᱧ ᱦᱚᱸ ᱱᱟᱦᱟᱜ ᱵᱚᱱ ᱡᱚᱢ ᱠᱚᱣᱟ ᱯᱩᱨᱟᱹ ᱠᱚᱰᱨᱟ ᱜᱮ᱾ ᱦᱤᱡᱩᱜ ᱯᱮ ᱛᱟᱵᱚᱱ, ᱦᱮᱸ ᱪᱮ? ᱟᱯᱮ ᱛᱟᱺᱜᱤ ᱨᱮ ᱱᱟᱦᱟᱜ ᱞᱮ ᱛᱟᱦᱮᱸᱭᱮᱱᱟ᱾ ᱟᱨ ᱟᱯᱮ ᱦᱚᱸ ᱡᱩᱫᱤ ᱢᱟᱲᱟᱝ ᱨᱮᱯᱮ ᱦᱮᱡ ᱠᱚᱜᱼᱟ ᱱᱟᱦᱟᱜ, ᱟᱞᱮ ᱛᱟᱺᱜᱤ ᱧᱚᱜ ᱠᱟᱞᱮ ᱯᱮ, ᱦᱮᱸ ᱪᱮ? ᱟᱨ ᱵᱚᱱ ᱪᱮᱫ ᱞᱮᱠᱟᱭᱮᱫᱼᱟ ᱱᱟᱦᱟᱜ᱾ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱛᱟᱵᱚᱱᱟ᱾ ᱥᱟᱱᱟᱢ ᱠᱚᱜᱮ ᱡᱚᱦᱟᱨ᱾